ᱮᱠᱪᱩᱭᱮᱞ ᱨᱮ ᱵᱞᱚᱜ ᱥᱩᱴ ᱨᱮᱱᱟᱜ ᱮᱞᱟᱣᱩᱰ ᱢᱮᱱᱟᱜ ᱜᱮᱭᱟ, ᱵᱟᱹᱠᱤ ᱦᱤᱡᱩᱜ ᱠᱷᱟᱡ ᱯᱮ ᱛᱚ ᱠᱟᱵᱷᱤ ᱧᱮᱞ ᱯᱮ᱾ ᱟᱨ ᱱᱚᱛᱮᱱᱟᱜ ᱡᱮ ᱢᱚᱱᱫᱤᱨ ᱨᱮᱱᱟᱜ ᱵᱷᱤᱭᱩᱡᱽ ᱤᱧ ᱩᱫᱩᱜ ᱯᱮᱭᱟ ᱥᱮ ᱵᱚᱞᱚ ᱠᱟᱛᱮ ᱱᱤᱛᱚᱜ ᱫᱚ ᱱᱚᱣᱟ ᱴᱟᱭᱤᱢ ᱢᱮᱱᱟᱜᱼᱟ᱾ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧᱟᱜ ᱵᱞᱚᱜ ᱨᱮᱫᱚ ᱟᱨᱦᱚᱸ ᱱᱚᱝᱠᱟ ᱜᱮ ᱤᱱᱴᱟᱨᱮᱥᱴᱤᱝ ᱯᱞᱮᱥ ᱞᱤᱧ ᱩᱫᱩᱜ ᱯᱮᱭᱟ᱾ ᱟᱨ ᱱᱚᱰᱮ ᱢᱤᱫᱴᱮᱱ ᱢᱮᱱᱟᱜᱼᱟ ᱥᱤᱫᱩ ᱠᱟᱹᱱᱦᱩ, ᱪᱮᱫ ᱛᱟᱦᱮᱸ ᱞᱮᱱᱟ? ᱥᱤᱫᱩ ᱠᱟᱹᱱᱦᱩ, ᱯᱟᱛᱟ ᱵᱟᱹᱱᱩᱜᱼᱟ, ᱥᱤᱫᱩ ᱠᱟᱹᱱᱦᱩ ᱧᱩᱛᱩᱢ ᱠᱟᱛᱮ ᱚᱠᱚᱭ ᱵᱤᱫᱽᱭᱟᱞᱚᱭ ᱢᱮᱱᱟᱜᱼᱟ, ᱡᱟᱦᱟᱸ ᱫᱚ ᱥᱟᱱᱛᱷᱟᱞᱤ ᱯᱟᱲᱦᱟᱣ ᱦᱩᱭᱩᱜ ᱠᱟᱱᱟ, ᱚᱞ ᱪᱤᱠᱤ, ᱢᱚᱛᱞᱚᱵ ᱥᱟᱱᱛᱷᱟᱞᱤ ᱚᱞ ᱪᱤᱠᱤ ᱠᱚ ᱢᱮᱛᱟᱜᱼᱟ ᱵᱟᱝ? ᱚᱞ ᱪᱤᱠᱤ ᱯᱟᱲᱦᱟᱣ ᱦᱩᱭ ᱵᱟᱲᱟᱜ ᱠᱟᱱᱟ᱾ ᱟᱨ ᱵᱟᱹᱠᱤ ᱱᱚᱰᱮ ᱡᱟᱦᱟᱸ ᱨᱮ ᱟᱹᱞᱤᱧ ᱢᱮᱱᱟᱜ ᱞᱤᱧᱟ, ᱯᱨᱚᱠᱷᱚᱸᱰ ᱠᱟᱨᱭᱟᱞᱚᱭ ᱠᱮ ᱟᱥᱯᱟᱥ ᱨᱮ ᱢᱮᱱᱟᱜ ᱞᱤᱧᱟ᱾ ᱛᱚ ᱱᱤᱛᱚᱜ ᱫᱚ ᱟᱨ ᱞᱟᱦᱟ ᱥᱮᱱᱟᱜ ᱵᱞᱚᱜ ᱞᱤᱧ ᱩᱫᱩᱜ ᱯᱮᱭᱟ, ᱞᱟᱦᱟ ᱥᱮᱱᱟᱜ ᱵᱷᱤᱰᱤᱭᱳ ᱞᱤᱧ ᱩᱫᱩᱜ ᱯᱮᱭᱟ, ᱞᱟᱦᱟ ᱥᱮᱱᱟᱜ ᱥᱤᱱ ᱞᱤᱧ ᱩᱫᱩᱜ ᱯᱮᱭᱟ, ᱯᱩᱨᱟᱹ ᱜᱮ ᱯᱩᱨᱟᱹ ᱴᱳᱴᱟᱞᱤ, ᱢᱚᱛᱞᱚᱵ ᱱᱚᱰᱮᱱᱟᱜ ᱡᱮ ᱥᱤᱱ ᱢᱮᱱᱟᱜᱼᱟ ᱟᱥᱯᱟᱥ ᱨᱮᱱᱟᱜ ᱡᱚᱛᱚ ᱞᱤᱧ ᱩᱫᱩᱜ ᱯᱮᱭᱟ᱾ ᱛᱚ ᱫᱮᱞᱟ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱥᱤᱠᱷᱟᱨ ᱨᱮᱞᱤᱧ ᱦᱮᱡ ᱪᱩᱠᱟᱹᱣ ᱠᱟᱱᱟ ᱟᱨ ᱱᱚᱰᱮ ᱟᱥᱯᱟᱥ ᱨᱮᱱᱟᱜ ᱡᱮ ᱞᱳᱠᱮᱥᱚᱱ ᱨᱮ ᱢᱮᱱᱟᱜᱼᱟ, ᱱᱚᱰᱮ ᱞᱤᱧ ᱫᱟᱬᱟᱱ ᱠᱟᱱᱟ᱾ ᱵᱟᱹᱠᱤ ᱯᱮ ᱧᱮᱞ ᱧᱟᱢ ᱫᱟᱲᱮᱭᱟᱜᱼᱟ ᱟᱥᱯᱟᱥ ᱨᱮᱱᱟᱜ ᱞᱳᱠᱮᱥᱚᱱ᱾ ᱟᱹᱞᱤᱧ ᱫᱚ ᱨᱳᱰ ᱠᱷᱚᱱ ᱱᱟᱣᱟ ᱥᱟᱭᱤᱰ ᱨᱮ ᱢᱮᱱᱟᱜ ᱞᱤᱧᱟ᱾ ᱟᱨ ᱱᱚᱛᱮ ᱡᱟᱦᱟᱸ ᱯᱟᱨᱟᱥᱱᱟᱛᱷ ᱢᱮᱱᱟᱜᱼᱟ, ᱱᱚᱛᱮ ᱜᱮ ᱢᱮᱱᱟᱜᱼᱟ ᱱᱟᱦᱟᱜ, ᱱᱚᱛᱮ ᱱᱚᱣᱟ ᱦᱟᱨᱤᱭᱟᱞᱤ᱾ ᱛᱚ ᱱᱚᱣᱟ ᱠᱟᱱ ᱜᱮᱭᱟ ᱯᱟᱨᱟᱥᱱᱟᱛᱷ ᱫᱚ, ᱱᱚᱛᱮ ᱠᱟᱱ ᱜᱮᱭᱟ᱾ ᱟᱨ ᱱᱚᱜᱼᱚ ᱱᱚᱣᱟ ᱨᱟᱥᱛᱟ ᱜᱮ ᱪᱟᱞᱟᱜ ᱠᱟᱱᱟ ᱣᱟᱯᱟᱥ ᱛᱮ᱾ ᱛᱚ ᱟᱜᱟᱨ ᱱᱚᱛᱮᱱᱟᱜ ᱵᱮᱠ ᱵᱷᱤᱭᱩᱡᱽ ᱨᱮᱱᱟᱜ ᱵᱚᱱ ᱵᱟᱛ ᱠᱷᱟᱡ ᱫᱚ ᱠᱩᱪ ᱱᱚᱜᱼᱚ ᱱᱚᱝᱠᱟ ᱢᱮᱱᱟᱜᱼᱟ ᱱᱟᱛᱮ᱾ ᱟᱨ ᱱᱟᱛᱮ ᱟᱭᱢᱟ ᱜᱟᱱ ᱢᱚᱱᱫᱤᱨ ᱢᱮᱱᱟᱜᱼᱟ᱾ ᱛᱚ ᱪᱟᱞᱟᱣ ᱪᱟᱞᱟᱣ ᱛᱮ ᱦᱟᱸᱜ ᱞᱤᱧ ᱩᱫᱩᱜ ᱟᱯᱮᱭᱟ, ᱦᱟᱞᱟᱸᱠᱤ ᱱᱤᱛᱚᱜ ᱫᱚ ᱞᱟᱦᱟ ᱥᱮᱫ ᱞᱤᱧ ᱦᱮᱡ ᱞᱮᱱᱟ ᱯᱷᱨᱚᱱᱴ ᱯᱚᱭᱮᱱᱴ ᱥᱮᱫ᱾ ᱟᱨ ᱵᱟᱹᱠᱤ ᱞᱤᱧ ᱪᱟᱞᱟᱣ ᱪᱟᱞᱟᱣ ᱛᱮᱜᱮ ᱦᱟᱸᱜ ᱡᱚᱛᱚᱣᱟᱜ ᱪᱤᱡᱽ ᱞᱤᱧ ᱞᱟᱹᱭ ᱟᱯᱮᱭᱟ, ᱡᱚᱛᱚᱣᱟᱜ ᱪᱤᱡᱽ ᱵᱟᱨᱮ ᱛᱮᱞᱤᱧ ᱤᱱᱯᱷᱚᱨᱢᱮᱥᱚᱱ ᱞᱤᱧ ᱮᱢᱟ ᱯᱮᱭᱟ᱾ ᱫᱮᱞᱟ ᱞᱟᱦᱟ ᱥᱮᱫ ᱵᱷᱤᱰᱤᱭᱳ ᱨᱮ᱾ ᱢᱚᱱᱫᱤᱨ ᱨᱮᱭᱟᱜ ᱵᱟᱛ ᱦᱩᱭᱩᱜ ᱠᱟᱱ ᱠᱷᱟᱡ ᱫᱚ ᱱᱚᱣᱟ ᱠᱟᱱᱟ ᱯᱩᱨᱟᱹ ᱢᱚᱱᱫᱤᱨ ᱱᱚᱛᱮᱱᱟᱜ᱾ ᱟᱨ ᱟᱥᱯᱟᱥ ᱨᱮ ᱯᱩᱨᱟᱹ ᱠᱮ ᱯᱩᱨᱟᱹ ᱢᱚᱱᱫᱤᱨ ᱜᱮ ᱢᱮᱱᱟᱜᱼᱟ, ᱡᱟᱦᱟᱸ ᱫᱚ ᱡᱮᱱ ᱢᱚᱱᱫᱤᱨ ᱠᱟᱱᱟ᱾ ᱥᱟᱭᱮᱫ ᱟᱯᱮ ᱯᱮ ᱧᱮᱞ ᱠᱟᱛᱮ ᱯᱮ ᱟᱱᱫᱟᱡᱟ ᱯᱮ ᱞᱟᱜᱟᱣ ᱫᱟᱲᱮᱭᱟᱜ ᱠᱟᱱᱟ᱾ ᱟᱨ ᱪᱟᱵᱤ ᱨᱮᱱᱟᱜ ᱰᱤᱢᱟᱱᱰ ᱦᱩᱭᱩᱜ ᱠᱟᱱᱟ ᱠᱤ ᱜᱟᱹᱰᱤ ᱦᱟᱨᱤᱧ ᱠᱟᱴᱚ ᱠᱟᱫᱟ ᱟᱨ ᱯᱞᱟᱥ ᱨᱮ ᱪᱟᱵᱤ ᱵᱟᱹᱧ ᱮᱢ ᱠᱟᱣᱫᱮᱭᱟ᱾ ᱵᱮᱥ ᱛᱮ ᱟᱹᱪᱩᱨ ᱢᱮ, ᱦᱮᱸ᱾ ᱛᱚ ᱜᱟᱭᱤᱥ, ᱱᱚᱜᱼᱚᱭ ᱱᱚᱛᱮ ᱢᱮᱱᱟᱜᱼᱟ, ᱱᱚᱣᱟ ᱠᱚᱦᱚᱸ ᱢᱤᱫᱴᱮᱡ ᱮᱠ ᱥᱮ ᱮᱠ ᱢᱚᱱᱫᱤᱨ ᱵᱚᱞᱮ ᱱᱚᱛᱮ ᱫᱚ ᱧᱮᱞ ᱨᱮᱯᱮ ᱧᱟᱢᱟ, ᱴᱷᱤᱠ ᱥᱮ? ᱛᱚ ᱠᱟᱵᱷᱤ ᱦᱤᱡᱩᱜ ᱯᱮ ᱟᱜᱟᱨ ᱴᱟᱭᱤᱢ ᱯᱮ ᱧᱟᱢ ᱠᱷᱟᱱ᱾ ᱟᱨ ᱱᱚᱰᱮ ᱵᱚᱦᱚᱛ ᱡᱟᱫᱟ ᱵᱟᱱᱫᱟᱨ ᱣᱟᱜᱮᱨᱟ ᱢᱮᱱᱟᱜ ᱠᱚᱣᱟ, ᱟᱜᱟᱨ ᱦᱟᱸᱰᱮ ᱱᱟᱰᱮ ᱯᱮ ᱧᱮᱞ ᱧᱟᱢ ᱠᱷᱟᱡ ᱫᱚ ᱦᱟᱱᱠᱩ, ᱛᱚ ᱵᱚᱦᱚᱛ ᱡᱟᱫᱟ ᱦᱮᱱᱟᱜ ᱠᱚᱣᱟ᱾ ᱛᱚ ᱱᱚᱛᱮ ᱯᱮ ᱦᱤᱡᱩᱜᱼᱟ ᱠᱟᱵᱷᱤ ᱛᱚ ᱫᱷᱮᱭᱟᱱ ᱛᱮ, ᱫᱷᱮᱭᱟᱱ ᱯᱩᱨᱵᱚᱠ ᱯᱮ ᱛᱟᱦᱮᱱ ᱛᱟᱵᱚᱱᱟ, ᱮᱱᱠᱷᱟᱱ ᱵᱟᱠᱤ ᱢᱳᱵᱟᱭᱤᱞ ᱛᱳᱵᱟᱭᱤᱞ ᱥᱟᱱᱟᱢ ᱠᱚ ᱨᱮᱡ ᱯᱮᱭᱟ᱾ ᱵᱟᱱᱫᱟᱨ ᱨᱮᱡ ᱤᱧ ᱵᱟᱫ ᱫᱟ᱾ ᱟᱹᱞᱤᱧ ᱫᱟᱬᱟ ᱵᱟᱲᱟᱭ ᱠᱟᱱᱟ, ᱧᱮᱞ ᱫᱟᱲᱮᱭᱟᱜ ᱯᱮ ᱱᱚᱰᱮ ᱯᱩᱨᱟᱹ ᱦᱟᱥᱤᱱ ᱣᱟᱫᱤ ᱢᱮᱱᱟᱜᱼᱟ ᱯᱟᱨᱟᱥᱱᱟᱛᱷ ᱨᱮᱱᱟᱜ, ᱢᱚᱛᱞᱚᱵ ᱯᱟᱨᱟᱥᱱᱟᱛᱷ ᱨᱮᱱᱟᱜ ᱛᱟᱞᱦᱟᱴᱤ ᱨᱮ ᱢᱤᱱᱟᱹᱧᱟ᱾ ᱟᱨ ᱱᱚᱛᱮ ᱟᱥᱯᱟᱥ ᱨᱮ ᱯᱩᱨᱟᱹ ᱠᱤ ᱯᱩᱨᱟᱹ ᱟᱪᱪᱷᱟ ᱞᱳᱠᱮᱥᱚᱱ ᱢᱮᱱᱟᱜᱼᱟ᱾ ᱱᱚᱛᱮ ᱮᱠᱪᱩᱭᱮᱞ ᱨᱮ ᱵᱞᱚᱜ ᱥᱩᱴ ᱨᱮᱱᱟᱜ ᱮᱞᱟᱣᱩᱰ ᱢᱮᱱᱟᱜ ᱜᱮᱭᱟ, ᱵᱟᱠᱤ ᱦᱤᱡᱩᱜ ᱠᱷᱟᱡ ᱯᱮ ᱛᱚ ᱠᱟᱵᱷᱤ ᱧᱮᱞ ᱯᱮ᱾ ᱟᱨ ᱱᱚᱛᱮᱱᱟᱜ ᱡᱮ ᱢᱚᱱᱫᱤᱨ ᱨᱮᱱᱟᱜ ᱵᱷᱤᱭᱩᱡᱽ ᱤᱧ ᱩᱫᱩᱜ ᱯᱮᱭᱟ ᱥᱮ ᱵᱚᱞᱚ ᱠᱟᱛᱮ ᱱᱤᱛᱚᱜ ᱫᱚ ᱱᱚᱣᱟ ᱴᱟᱭᱤᱢ ᱢᱮᱱᱟᱜᱼᱟ ᱠᱤ ᱥᱟᱱᱟᱢ ᱪᱤᱡᱽ ᱚᱯᱷ ᱪᱩᱠᱟᱹᱣ ᱠᱟᱱᱟ᱾ ᱛᱚ ᱚᱯᱷ ᱴᱟᱭᱤᱢ ᱨᱮᱫᱚ ᱮᱠᱪᱩᱭᱮᱞ ᱨᱮ ᱵᱚᱞᱚ ᱠᱟᱛᱮ ᱵᱟᱹᱧ ᱩᱫᱩᱜ ᱫᱟᱲᱮᱭᱟᱯᱮᱭᱟ, ᱪᱮᱫᱟᱜ ᱥᱮ ᱚᱱᱟ ᱜᱮ ᱯᱤᱪᱷᱮ, ᱦᱮᱸ, ᱚᱱᱟ ᱜᱮ ᱯᱤᱪᱷᱮ ᱨᱤᱡᱮᱱ ᱢᱮᱱᱟᱜᱼᱟ᱾ ᱵᱟᱠᱤ ᱱᱚᱛᱮᱱᱟᱜ ᱢᱚᱱᱫᱤᱨ ᱯᱮ ᱧᱮᱞ ᱫᱟᱲᱮᱭᱟᱜᱼᱟ᱾ ᱟᱫᱚ ᱢᱤᱫᱴᱮᱱ ᱱᱟᱭᱟ ᱰᱨᱟᱭᱵᱷᱟᱨ ᱢᱮᱱᱟᱭ ᱛᱟᱹᱞᱤᱧᱟ, ᱟᱫᱚ ᱯᱟᱛᱟ ᱵᱟᱹᱱᱩᱜᱼᱟ ᱠᱤ ᱩᱱᱤ ᱪᱟᱞᱟᱣ ᱫᱟᱲᱮᱭᱟᱜᱼᱟ ᱥᱮ ᱵᱟᱭ ᱪᱟᱞᱟᱣ ᱫᱟᱲᱮᱭᱟᱜᱼᱟ ᱜᱟᱹᱰᱤ ᱱᱚᱣᱟ ᱠᱚᱨᱮ᱾ ᱮᱠᱪᱩᱭᱮᱞ ᱨᱮ ᱱᱟᱭᱟ ᱜᱮᱭᱟ ᱰᱨᱟᱭᱵᱷᱟᱨ, ᱦᱮᱸ᱾ ᱛᱚ ᱧᱮᱞ ᱦᱩᱭᱩᱜᱼᱟ ᱵᱟᱠᱤ᱾ ᱟᱨ ᱪᱟᱞᱟᱣ ᱦᱩᱭᱩᱜ ᱠᱟᱱᱟ ᱱᱤᱛᱚᱜ ᱫᱚ ᱣᱟᱯᱟᱥ ᱥᱮᱫ, ᱣᱟᱯᱟᱥ ᱵᱚᱞᱮ ᱫᱚ ᱚᱲᱟᱜ ᱥᱮᱫ ᱞᱤᱧ ᱪᱟᱞᱟᱜ ᱠᱟᱱᱟ᱾ ᱟᱨ ᱱᱚᱛᱮᱱᱟᱜ ᱡᱮ ᱵᱷᱤᱭᱩᱡᱽ ᱯᱮ ᱧᱮᱞ ᱫᱟᱲᱮᱭᱟᱜᱼᱟ, ᱠᱩᱪ ᱱᱚᱜᱼᱚ ᱱᱚᱝᱠᱟ ᱢᱮᱱᱟᱜᱼᱟ, ᱯᱩᱨᱟᱹ ᱵᱷᱤᱲ ᱵᱷᱟᱲ ᱛᱟᱦᱮᱱᱟ᱾ ᱦᱟᱞᱟᱸᱠᱤ ᱱᱤᱛᱚᱜ ᱫᱚ ᱴᱩᱨᱤᱥᱴ ᱣᱟᱜᱮᱨᱟ ᱵᱟᱹᱱᱩᱜ ᱠᱚᱣᱟ, ᱟᱨ ᱵᱟᱝᱠᱷᱟᱱ ᱮᱠᱪᱩᱭᱮᱞᱤ ᱴᱩᱨᱤᱥᱴ ᱴᱟᱭᱤᱢ ᱨᱮ ᱵᱚᱦᱩᱛ ᱡᱟᱫᱟ ᱵᱷᱤᱲ ᱛᱟᱦᱮᱱ ᱠᱟᱱᱟ, ᱵᱚᱦᱩᱛ ᱡᱟᱫᱟ ᱵᱷᱤᱲ ᱱᱚᱰᱮ, ᱢᱚᱛᱞᱚᱵ ᱩᱱᱟᱹᱜ ᱡᱟᱫᱟ ᱵᱷᱤᱲ ᱛᱟᱦᱮᱱ ᱠᱟᱱᱟ ᱠᱤ ᱧᱮᱞ ᱛᱮᱦᱚᱸ ᱯᱮ ᱢᱮᱱ ᱫᱟᱲᱮᱭᱟᱜᱼᱟ, ᱵᱟᱭᱟ ᱟᱨ ᱠᱭᱟ ᱵᱷᱤᱲ ᱢᱮᱱᱟᱜᱼᱟ, ᱵᱚᱦᱩᱛ ᱡᱟᱫᱟ ᱵᱷᱤᱲ ᱛᱟᱦᱮᱱᱟ, ᱠᱨᱟᱣᱩᱰ ᱛᱟᱦᱮᱱ ᱠᱟᱱᱟ᱾ ᱵᱟᱠᱤ ᱱᱚᱛᱮᱱᱟᱜ ᱢᱚᱱᱫᱤᱨ ᱨᱮᱱᱟᱜ ᱟᱜᱟᱨ ᱞᱳᱠᱮᱥᱚᱱ ᱤᱧ ᱩᱫᱩᱜ ᱯᱮᱭᱟ, ᱢᱚᱱᱫᱤᱨ ᱠᱚ ᱦᱮᱱᱟᱜᱼᱟ, ᱵᱟᱠᱤ ᱠᱨᱟᱣᱰᱮᱰ ᱫᱚ ᱵᱟᱹᱱᱩᱜᱼᱟ, ᱵᱷᱤᱲ ᱫᱚ ᱵᱚᱞᱮ ᱵᱟᱹᱱᱩᱜᱼᱟ ᱛᱮᱦᱮᱧ ᱫᱚ᱾ ᱟᱨ ᱱᱤᱱᱟᱹᱜ ᱵᱷᱤᱲ ᱫᱚ ᱪᱮᱫ, ᱵᱚᱦᱩᱛ ᱡᱟᱫᱟ ᱵᱷᱤᱲ ᱛᱟᱦᱮᱱᱟ᱾ ᱮᱠᱪᱩᱭᱮᱞ ᱨᱮ ᱛᱮᱦᱮᱧ ᱫᱚ ᱵᱷᱤᱲ ᱵᱟᱹᱱᱩᱜᱼᱟ᱾ ᱟᱜᱟᱨ ᱡᱮᱭᱥᱮ ᱵᱷᱤᱲ ᱛᱟᱦᱮᱱ ᱥᱮ ᱚᱱᱟᱛᱮ ᱡᱚᱛᱚ ᱦᱚᱲ ᱴᱷᱮᱱ ᱨᱤᱠᱚᱢᱮᱱᱰᱮᱰ ᱯᱮᱭᱟ ᱠᱤ ᱠᱟᱵᱷᱤ ᱯᱟᱨᱥᱱᱟᱛᱷ ᱥᱤᱠᱷᱟᱨ ᱦᱤᱡᱩᱜ ᱛᱟᱵᱚᱱ ᱯᱮ᱾ ᱮᱠᱪᱩᱭᱮᱞ ᱨᱮ ᱫᱟᱬᱟᱱ ᱨᱮᱭᱟᱜ ᱵᱚᱦᱩᱛ ᱟᱪᱪᱷᱟ ᱢᱤᱫᱴᱮᱱ ᱯᱤᱠᱱᱤᱠ ᱥᱯᱚᱴ, ᱥᱟᱛᱷ ᱨᱮ ᱴᱩᱨᱤᱥᱴ ᱯᱞᱮᱥ ᱦᱚᱸ ᱠᱟᱱᱟ᱾ हाँ? चश्मा उठाया? अरे, चश्मा के लिए पैसा नहीं, अभी एटीएम जाना पड़ेगा। एटीएम है तो हो सकता था, बाद में ले लेंगे ना, चलो कल ले लेंगे। ᱮᱠᱪᱩᱭᱮᱞ ᱨᱮ ᱰᱤᱢᱟᱱᱰ ᱦᱩᱭᱩᱜ ᱠᱟᱱ ᱛᱟᱦᱮᱸ ᱪᱚᱥᱢᱟ ᱨᱮᱭᱟᱜ, ᱵᱟᱠᱤ ᱱᱤᱛᱚᱜ ᱫᱚ ᱚᱱᱠᱟ ᱱᱚᱛᱮ ᱮᱴᱤᱮᱢ ᱣᱟᱜᱮᱨᱟ ᱫᱚ ᱥᱟᱭᱟᱫ ᱵᱚᱦᱩᱛ ᱡᱟᱫᱟ ᱵᱷᱤᱲ ᱛᱟᱦᱮᱱ ᱠᱟᱱᱟ, ᱠᱨᱟᱣᱩᱰ᱾ ᱛᱚ ᱮᱠᱪᱩᱭᱮᱞ ᱚᱲᱟᱜ ᱦᱚᱸ ᱡᱚᱞᱫᱤ ᱪᱟᱞᱟᱜ ᱨᱮ ᱢᱮᱱᱟᱜ ᱛᱟᱹᱞᱤᱧᱟ, ᱛᱚ ᱚᱱᱟᱛᱮ ᱛᱷᱚᱲᱟ ᱜᱟᱱ ᱢᱳᱴᱳ ᱵᱞᱚᱜ ᱞᱤᱧ ᱥᱩᱴ ᱮᱫᱟ, ᱟᱨ ᱵᱟᱠᱤ ᱵᱚᱦᱩᱛ ᱟᱪᱪᱷᱟ ᱛᱮᱞᱤᱧ ᱩᱫᱩᱜ ᱟᱯᱮ ᱜᱮᱭᱟ᱾ ᱛᱚ ᱧᱮᱞ ᱫᱟᱲᱮᱭᱟᱜ ᱯᱮ ᱜᱟᱭᱤᱥ, ᱢᱟᱨᱟᱝ ᱢᱟᱨᱟᱝ ᱦᱳᱴᱮᱞ ᱢᱮᱱᱟᱜᱼᱟ ᱛᱟᱦᱮᱱ ᱞᱟᱹᱜᱤᱫ ᱛᱮ, ᱛᱟᱦᱮᱱ ᱞᱟᱹᱜᱤᱫ ᱛᱮ ᱠᱳᱭ ᱫᱤᱠᱠᱟᱛ ᱵᱟᱹᱱᱩᱜᱼᱟ, ᱟᱯᱮ ᱠᱟᱵᱷᱤ ᱯᱮ ᱦᱮᱡ ᱫᱟᱲᱮᱭᱟᱜᱼᱟ᱾ ᱛᱚ ᱭᱟᱨ ᱵᱚᱦᱩᱛ ᱵᱟᱲᱟ ᱵᱟᱲᱟ ᱦᱳᱴᱮᱞ ᱢᱮᱱᱟᱜᱼᱟ, ᱟᱨ ᱟᱣᱞᱟᱱᱤ ᱵᱷᱚᱵᱚᱱ, ᱵᱚᱦᱩᱛ ᱥᱟᱨᱟ ᱪᱮᱫ ᱠᱚ ᱵᱷᱚᱵᱚᱱ ᱠᱚ ᱢᱮᱱᱟᱜᱼᱟ᱾ ᱛᱟᱦᱮᱱ ᱨᱮᱱᱟᱜ ᱥᱩᱵᱤᱫᱷᱟ ᱫᱚ ᱢᱚᱛᱞᱚᱵ ᱚᱞ ᱴᱳᱴᱟᱞ ᱥᱩᱵᱤᱫᱷᱟ ᱢᱮᱱᱟᱜᱼᱟ᱾ ᱦᱤᱡᱩᱜ ᱠᱷᱟᱱ ᱫᱚ ᱢᱤᱭᱩᱡᱤᱭᱟᱢ ᱯᱮ ᱧᱮᱞᱟ ᱟᱨᱟᱢ ᱛᱮ, ᱴᱷᱤᱠ ᱥᱮ? ᱛᱚ ᱱᱚᱣᱟ ᱢᱤᱭᱩᱡᱤᱭᱟᱢ ᱨᱮ ᱵᱚᱞᱚᱜ ᱞᱟᱹᱜᱤᱫ ᱯᱚᱭᱥᱟ ᱦᱚᱸ ᱞᱟᱜᱟᱜ ᱠᱟᱱᱟ, ᱣᱮᱥᱮ ᱫᱚ ᱵᱟᱹᱱᱩᱜᱼᱟ ᱠᱤ ᱯᱷᱨᱤ ᱛᱮᱠᱚ ᱵᱚᱞᱚ ᱦᱚᱪᱚ ᱠᱟᱱᱟ᱾ ᱡᱮᱱ ᱢᱤᱭᱩᱡᱤᱭᱟᱢ ᱠᱟᱱᱟ, ᱚᱱᱠᱟᱱᱟᱜ ᱢᱤᱭᱩᱡᱤᱭᱟᱢ ᱡᱟᱦᱟᱸ ᱨᱮᱫᱚ ᱢᱚᱛᱞᱚᱵ ᱡᱮᱱ ᱠᱷᱚᱱ ᱨᱤᱞᱮᱴᱮᱰ ᱟᱭᱢᱟ ᱜᱟᱱ ᱪᱤᱡᱽ ᱯᱮ ᱧᱮᱞ ᱧᱟᱢᱟ᱾ ᱛᱚ ᱠᱟᱵᱷᱤ ᱦᱤᱡᱩᱜ ᱛᱟᱵᱚᱱ ᱯᱮ ᱱᱚᱣᱟ ᱢᱤᱭᱩᱡᱤᱭᱟᱢ ᱨᱮ, ᱱᱚᱜᱼᱚᱭ ᱱᱚᱣᱟ ᱨᱟᱭᱤᱴ ᱥᱟᱭᱤᱰ ᱨᱮ ᱢᱮᱱᱟᱜᱼᱟ, ᱯᱷᱨᱚᱱᱴ ᱵᱚᱞᱚᱜ ᱥᱟᱭᱤᱰ ᱨᱮᱜᱮ ᱢᱮᱱᱟᱜᱼᱟ᱾ ᱥᱳ ᱜᱟᱭᱤᱥ, ᱟᱨ ᱵᱚᱦᱩᱛ ᱟᱪᱪᱷᱟ ᱟᱪᱪᱷᱟ ᱢᱟᱨᱟᱝ ᱢᱟᱨᱟᱝ ᱵᱟᱥ ᱣᱟᱜᱮᱨᱟ ᱞᱟᱜᱟᱣ ᱠᱟᱱᱟ ᱱᱚᱰᱮ᱾ ᱟᱨ ᱫᱮᱞᱟ ᱱᱤᱛᱚᱜ ᱫᱚ ᱞᱟᱦᱟ ᱥᱮᱱᱟᱜ ᱟᱨᱦᱚᱸ ᱵᱷᱤᱭᱩᱡᱽ ᱢᱟᱨᱟᱝ ᱢᱟᱨᱟᱝ ᱵᱤᱞᱰᱤᱝ ᱢᱮᱱᱟᱜᱼᱟ, ᱱᱚᱰᱮ ᱛᱟᱦᱮᱱ ᱨᱮᱱᱟᱜ ᱥᱩᱵᱤᱫᱷᱟ ᱢᱮᱱᱟᱜᱼᱟ᱾ ᱟᱨ ᱮᱠᱪᱩᱭᱮᱞ ᱨᱮ ᱨᱟᱛ ᱦᱩᱭ ᱪᱩᱠᱟᱹᱣ ᱠᱟᱱᱟ, ᱧᱤᱫᱟᱹ ᱪᱩᱠᱟᱹᱣ ᱠᱟᱱᱟ᱾ ᱱᱚᱣᱟ ᱠᱚᱨᱮ ᱢᱚᱱᱫᱤᱨ ᱠᱚᱨᱮ ᱯᱮ ᱧᱮᱞ ᱧᱟᱢ ᱫᱟᱲᱮᱭᱟᱜᱼᱟ᱾ ᱢᱚᱛᱞᱚᱵ ᱴᱳᱴᱟᱞ ᱦᱳᱴᱮᱞ ᱠᱟᱱᱟ᱾ ᱱᱚᱣᱟ ᱠᱚ ᱦᱳᱴᱮᱞ ᱨᱮᱫᱚ ᱥᱟᱱᱟᱢ ᱵᱟᱦᱟᱨ ᱠᱷᱚᱱ ᱴᱩᱨᱤᱥᱴ ᱡᱟᱦᱟᱸ ᱠᱚ ᱦᱤᱡᱩᱜ ᱠᱟᱱᱟ, ᱫᱤᱞᱞᱤ, ᱢᱩᱢᱵᱟᱭ, ᱜᱩᱡᱽᱨᱟᱴ, ᱟᱨᱦᱚᱸ ᱟᱭᱢᱟ ᱡᱟᱭᱜᱟ ᱦᱩᱭᱱᱟ, ᱚᱸᱰᱮ ᱠᱷᱚᱱ ᱠᱚ ᱦᱤᱡᱩᱜ ᱠᱟᱱᱟ, ᱵᱟᱥᱟᱜ ᱠᱟᱱᱟ, ᱢᱚᱛᱞᱚᱵ ᱛᱟᱦᱮᱱ ᱠᱟᱱᱟ ᱠᱚ ᱧᱤᱫᱟᱹ᱾ ᱟᱨ ᱱᱚᱰᱮ ᱢᱤᱫᱴᱮᱱ ᱟᱪᱟᱨᱭᱚ, ᱵᱚᱦᱩᱛ ᱟᱪᱪᱷᱟ ᱟᱪᱪᱷᱟ ᱢᱚᱱᱫᱤᱨ ᱢᱮᱱᱟᱜᱼᱟ, ᱱᱚᱣᱟ ᱯᱮ ᱧᱮᱞ ᱫᱟᱲᱮᱭᱟᱜᱼᱟ, ᱜᱳᱞᱰᱮᱱ ᱴᱮᱢᱯᱚᱞ ᱵᱟᱝ? ᱱᱚᱜᱼᱚ ᱱᱚᱝᱠᱟ ᱯᱩᱨᱟᱹ ᱤᱱᱴᱮᱨᱤᱭᱟᱨ ᱱᱚᱛᱮᱱᱟᱜ ᱞᱩᱠ᱾ ᱮᱠ ᱥᱮ ᱮᱠ ᱦᱳᱴᱮᱞ ᱱᱚᱰᱮ ᱯᱮ ᱧᱮᱞ ᱧᱟᱢ ᱫᱟᱲᱮᱭᱟᱜᱼᱟ, ᱮᱠᱫᱚᱢ ᱮᱢᱮᱡᱤᱝ ᱮᱢᱮᱡᱤᱝ ᱦᱳᱴᱮᱞ ᱢᱮᱱᱟᱜᱼᱟ᱾ ᱱᱚᱰᱮ ᱛᱟᱦᱮᱱ ᱨᱮᱱᱟᱜ ᱥᱩᱵᱤᱫᱷᱟ, ᱯᱩᱨᱱ ᱥᱩᱵᱤᱫᱷᱟ, ᱵᱟᱴ ᱚᱱᱞᱤ ᱯᱷᱚᱨ ᱯᱚᱭᱥᱮ ᱣᱟᱞᱳ ᱠᱮ ᱞᱤᱭᱮ, ᱢᱚᱛᱞᱚᱵ ᱢᱟᱱᱤ ᱣᱟᱞᱟ ᱦᱚᱲ ᱴᱷᱮᱱ ᱜᱮ ᱱᱚᱣᱟ ᱠᱚ ᱦᱳᱴᱮᱞ ᱨᱮᱫᱚ ᱠᱚ ᱛᱟᱦᱮᱸ ᱫᱟᱲᱮᱭᱟᱜᱼᱟ, ᱵᱟᱹᱠᱤ ᱱᱚᱝᱠᱟ ᱱᱚᱨᱢᱟᱞ ᱦᱚᱲ ᱪᱮᱠᱟ ᱛᱟᱦᱮᱱᱟ? ᱞᱟᱦᱟᱣᱟᱜ ᱫᱚ ᱟᱞᱚᱢ ᱵᱮᱨᱮᱫ, ᱟᱱᱰᱟᱨ ᱠᱚᱱᱥᱴᱨᱟᱠᱥᱚᱱ ᱨᱮ ᱢᱮᱱᱟᱜᱼᱟ ᱱᱚᱣᱟ ᱠᱚ ᱵᱤᱞᱰᱤᱝ᱾ ᱯᱩᱨᱟᱹ ᱴᱩᱨᱤᱥᱴ ᱣᱟᱞᱟ ᱵᱟᱥ ᱠᱟᱱᱟ, ᱡᱟᱦᱟᱸ ᱦᱤᱡᱩᱜ ᱠᱟᱱᱟ ᱱᱤᱛᱚᱜ ᱯᱮ ᱧᱮᱞ ᱧᱟᱢ ᱫᱟ, ᱴᱩᱨᱤᱥᱴ ᱣᱟᱞᱟ ᱵᱟᱥ ᱠᱟᱱᱟ ᱯᱩᱨᱟᱹ ᱠᱮ ᱯᱩᱨᱟᱹ᱾ ᱟᱨ ᱯᱩᱨᱟᱹ ᱨᱟᱛ ᱦᱩᱭ ᱪᱩᱠᱟᱹᱣ ᱠᱟᱱᱟ, ᱱᱤᱛᱚᱜ ᱫᱚ ᱣᱟᱯᱟᱥ ᱞᱤᱧ ᱪᱟᱞᱟᱜ ᱠᱟᱱᱟ᱾ ᱠᱷᱚᱱ ᱜᱮᱴ ᱟᱨ ᱱᱚᱰᱮ ᱠᱷᱚᱱ ᱜᱮ ᱵᱟᱭ ᱵᱟᱭ ᱢᱚᱫᱷᱩᱵᱚᱱ᱾ ᱱᱤᱛᱚᱜ ᱫᱚ ᱣᱟᱯᱟᱥ ᱞᱤᱧ ᱪᱟᱞᱟᱜ ᱠᱟᱱᱟ ᱚᱲᱟᱜ ᱥᱮᱫ᱾ ᱟᱨ ᱱᱚᱣᱟ ᱜᱮ ᱛᱟᱦᱮᱱᱟ ᱢᱚᱫᱷᱩᱵᱚᱱ ᱜᱮᱴ, ᱡᱟᱦᱟᱸ ᱠᱷᱚᱱ ᱵᱚᱞᱮ ᱠᱚ ᱵᱚᱞᱚᱜ ᱠᱟᱱᱟ᱾ ᱵᱟᱹᱠᱤ ᱫᱚ ᱞᱟᱥᱴ ᱨᱮᱱᱟᱜ ᱵᱷᱤᱭᱩ ᱫᱚ ᱱᱤᱛᱚᱜ ᱫᱚ ᱵᱟᱹᱞᱤᱧ ᱩᱫᱩᱜ ᱫᱟᱲᱮᱭᱟᱯᱮᱭᱟ, ᱪᱮᱫᱟᱜ ᱥᱮ ᱯᱩᱨᱟᱹ ᱜᱮ ᱯᱩᱨᱟᱹ ᱧᱤᱫᱟᱹ ᱪᱩᱠᱟᱹᱣ ᱠᱟᱱᱟ᱾ ᱛᱚ ᱚᱱᱟᱛᱮ ᱚᱲᱟᱜ ᱞᱤᱧ ᱪᱟᱞᱟᱜ ᱠᱟᱱᱟ ᱯᱷᱟᱭᱱᱟᱞᱤ᱾ ᱟᱨ ᱱᱚᱛᱮᱱᱟᱜ ᱨᱳᱰ ᱢᱟ ᱵᱟᱹᱠᱤ ᱯᱮ ᱧᱮᱞ ᱠᱟᱜ ᱜᱮᱭᱟ ᱟᱞᱮ ᱥᱮᱫ ᱢᱟ, ᱛᱚ ᱵᱟᱹᱠᱤ ᱥᱚᱵ ᱪᱮᱫ ᱞᱤᱧ ᱩᱫᱩᱜᱟ, ᱚᱱᱠᱟ ᱠᱚᱭ ᱵᱟᱹᱱᱩᱜᱼᱟ᱾ ᱛᱚ ᱫᱮᱞᱟ ᱞᱤᱧ